ᱠᱚᱢᱮᱱᱴ ᱟᱯᱮ ᱛᱚᱯᱮ ᱠᱚᱢᱮᱱᱴᱟ ᱠᱩᱲᱤᱭᱟᱜ ᱱᱟᱢᱵᱟᱨ᱾ A few moments later. ᱛᱚ ᱜᱟᱛᱮ ᱠᱚ, ᱱᱤᱛᱚᱜ ᱯᱮ ᱧᱮᱞ ᱫᱟᱲᱮᱭᱟᱜ ᱠᱟᱱᱟ, ᱟᱞᱮ ᱵᱟᱡᱟᱨ ᱞᱮ ᱪᱟᱞᱟᱜ ᱠᱟᱱᱟ᱾ ᱛᱚ ᱱᱩᱠᱩ ᱠᱚ ᱞᱟᱦᱟ ᱟᱠᱟᱱ ᱠᱚ, ᱟᱨ ᱟᱹᱞᱤᱧ ᱫᱚ ᱱᱚᱜᱼᱚᱭ ᱱᱚᱛᱮ ᱨᱮ ᱢᱮᱱᱟᱜ ᱞᱤᱧᱟᱹ, ᱛᱟᱭᱚᱢ ᱥᱮᱫ ᱨᱮ᱾ ᱱᱚᱜᱼᱚᱭ ᱵᱟᱨ ᱦᱚᱲ, ᱟᱨ ᱵᱟᱫ ᱵᱟᱹᱠᱤ ᱦᱚᱲ ᱫᱚᱠᱚ ᱞᱟᱦᱟ ᱟᱠᱟᱱᱟ᱾ ᱛᱚ ᱫᱮᱞᱟ, ᱵᱟᱡᱟᱨ ᱨᱮᱵᱚᱱ ᱧᱟᱯᱟᱢᱚᱜ ᱠᱟᱱᱟ᱾ ᱛᱚ ᱜᱟᱛᱮ ᱠᱚ, ᱱᱚᱜᱼᱚᱭ ᱠᱤᱪᱨᱤᱡ ᱫᱚᱠᱟᱱ ᱞᱮ ᱦᱮᱡ ᱟᱠᱟᱱᱟ, ᱠᱤᱪᱨᱤᱡ ᱞᱮ ᱦᱟᱛᱟᱣ ᱮᱫᱟ᱾ ᱛᱚ ᱚᱱᱮ ᱚᱱᱟ ᱠᱩᱥᱤᱭᱟᱫᱟ ᱩᱱᱤ ᱫᱚ, ᱟᱨ ᱟᱹᱞᱤᱧ ᱫᱚ ᱚᱱᱛᱮ ᱥᱟᱭᱤᱰ ᱥᱮᱫ ᱨᱮ ᱢᱮᱱᱟᱜ ᱞᱤᱧᱟ᱾ ᱛᱚ ᱜᱟᱛᱮ ᱠᱚ, ᱱᱚᱜᱼᱚᱭ ᱱᱤᱛᱚᱜ ᱵᱟᱡᱟᱨ ᱠᱷᱚᱱ ᱞᱮ ᱨᱩᱣᱟᱹᱲᱚᱜ ᱠᱟᱱᱟ, ᱚᱱᱟ ᱠᱚ ᱥᱟᱢᱟᱱ ᱞᱮ ᱦᱟᱛᱟᱣ ᱠᱟᱫᱟ᱾ ᱛᱚ ᱟᱯᱮ ᱥᱟᱢᱟᱱ ᱠᱚ ᱧᱮᱞ ᱦᱚᱪᱚᱭᱮᱫ ᱯᱮ ᱪᱮᱫ ᱠᱚᱞᱮ ᱦᱟᱛᱟᱣ ᱠᱟᱫᱟ᱾ ᱛᱚ ᱤᱧ ᱫᱚ ᱛᱟᱭᱚᱢ ᱨᱮ ᱢᱮᱱᱟᱜ ᱛᱟᱵᱚᱱᱟ, ᱤᱧ ᱫᱚᱧ ᱛᱟᱭᱚᱢ ᱠᱟᱱᱟ, ᱟᱨ ᱱᱩᱠᱩ ᱠᱚ ᱥᱟᱵ ᱠᱟᱫᱟ ᱡᱚᱛᱚ᱾ ᱛᱚ ᱩᱱᱠᱩ ᱧᱮᱞ ᱠᱚᱢ, ᱯᱩᱨᱟᱹ ᱯᱟᱹᱭᱱᱤ ᱯᱟᱹᱭᱱᱤ ᱠᱟᱛᱮ ᱠᱚ ᱟᱹᱜᱩᱭᱮᱫᱟ᱾ ᱟᱨ ᱴᱟᱢᱟᱴᱟᱨ ᱢᱮᱱᱟᱜᱼᱟ, ᱪᱮᱫ ᱠᱚᱪᱚ ᱟᱭᱢᱟ ᱰᱷᱮᱨ ᱢᱮᱱᱟᱜᱼᱟ᱾ ᱛᱚ ᱞᱟᱦᱟ ᱥᱮᱫ ᱠᱷᱚᱱ ᱤᱧ ᱩᱫᱩᱜ ᱟᱯᱮ ᱠᱟᱱᱟ᱾ ᱡᱟᱦᱟᱸᱭ ᱠᱚ ᱢᱮᱱᱟᱜ ᱠᱷᱟᱡ ᱜᱚᱲᱚ ᱤᱧ ᱯᱮ ᱭᱟ, ᱛᱷᱚᱲᱟ ᱢᱚᱫᱚᱫ᱾ ᱱᱚᱣᱟ ᱧᱮᱞ ᱛᱟᱯᱮ ᱪᱮᱫ ᱠᱚ ᱥᱟᱵ ᱠᱟᱫᱟ? ᱟᱹᱰᱤ ᱟᱭᱢᱟ᱾ ᱞᱟᱜᱽᱵᱷᱟᱜᱽ 1200 ᱨᱮᱭᱟᱜ ᱥᱟᱢᱟᱱ᱾ 1200 ᱨᱮᱱᱟᱜ᱾ ᱩᱱᱤ ᱫᱚ ᱥᱤᱛᱩᱝ ᱤᱫᱤᱭᱮᱫᱟᱭ, ᱛᱚ ᱞᱟᱦᱟ ᱥᱮᱫ ᱧᱮᱞ ᱦᱚᱪᱚᱭ ᱯᱮ᱾ ᱧᱮᱞ ᱧᱟᱢᱮᱫ ᱠᱟᱱ ᱜᱮᱭᱟ ᱯᱮ᱾ ᱛᱚ ᱩᱱᱤ ᱫᱚ ᱡᱟᱹᱥᱛᱤ ᱜᱮ ᱞᱟᱸᱜᱟᱣ ᱟᱠᱟᱱ ᱛᱟᱵᱚᱱᱟ᱾ ᱟᱹᱰᱤ ᱟᱭᱢᱟ ᱥᱟᱢᱟᱱ᱾ ᱥᱟᱢᱟᱱ ᱯᱮ ᱧᱮᱞᱮᱫ ᱠᱟᱱ ᱛᱟᱭᱟ ᱱᱚᱜᱼᱚᱭ᱾ ᱵᱟᱱᱟᱨ ᱛᱤ ᱛᱮ ᱥᱟᱵ ᱠᱟᱫᱟᱭ, ᱮᱱᱦᱚᱸ ᱞᱟᱸᱜᱟ ᱪᱟᱵᱟᱣ ᱠᱟᱱᱟᱭ ᱵᱚᱞᱮ᱾ ᱟᱨ ᱱᱤᱛᱚᱜ ᱟᱹᱰᱤ ᱡᱷᱟᱹᱞ ᱨᱮ ᱛᱤᱭᱳᱜ ᱦᱚᱸ ᱵᱟᱞᱮ ᱛᱤᱭᱳᱜ ᱠᱟᱫᱟ᱾ ᱛᱚ ᱫᱮᱞᱟ ᱟᱵᱚ ᱞᱟᱦᱟ ᱥᱮᱫ ᱵᱚᱱ ᱪᱟᱞᱟᱜ ᱜᱮ᱾ ᱚᱠᱟ ᱞᱮᱠᱟᱱᱟ? ᱠᱩᱲᱤ ᱠᱚ ᱦᱚᱦᱚ ᱠᱚᱢᱮ ᱥᱟᱵ ᱜᱚᱲᱚ ᱞᱟᱹᱜᱤᱫ᱾ ᱱᱚᱸᱰᱮ ᱠᱚ ᱟᱢ ᱠᱚ ᱧᱮᱞᱮᱫ ᱢᱮᱭᱟ ᱛᱚᱭᱟ, ᱟᱢ ᱥᱟᱢᱱᱮ ᱨᱮ ᱢᱮᱱᱟᱜ ᱠᱚᱣᱟ᱾ ᱢᱚᱥᱛᱤ ᱠᱚ ᱦᱮᱡ ᱮᱱᱟ, ᱠᱟᱹᱢᱤ ᱨᱮᱠᱚ ᱦᱮᱡ ᱮᱱᱟ᱾ ᱟᱪᱪᱷᱟ᱾ ᱪᱤᱠᱟᱹᱭᱟᱢ ᱮᱱᱛᱮ, ᱨᱮᱸᱜᱮᱡ ᱱᱟᱪᱟᱨ ᱦᱚᱲ ᱠᱟᱱᱟᱞᱮ᱾ ᱫᱩᱠ ᱠᱚᱥᱴᱚ ᱫᱚ ᱮᱱᱛᱮ ᱥᱟᱦᱟᱣ ᱫᱚ ᱦᱩᱭᱩᱜ ᱜᱮᱭᱟ ᱥᱮ᱾ ᱦᱮᱸ᱾ ᱟᱨ ᱵᱚᱭᱦᱟ? ᱟᱢ ᱛᱮᱦᱮᱧ ᱵᱟᱡᱟᱨ ᱥᱮᱱ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱟᱹᱰᱤ ᱵᱮᱥ ᱤᱧ ᱟᱹᱭᱠᱟᱹᱣ ᱠᱮᱫᱟ ᱤᱧ ᱫᱚ᱾ ᱚᱠᱚᱭᱮᱢ ᱠᱩᱥᱤᱭᱟᱫᱮᱭᱟ? 1.5 ᱢᱟᱹᱦᱱᱟᱹ ᱯᱚᱨ ᱨᱮ ᱵᱟᱦᱨᱮᱧ ᱩᱰᱩᱝ ᱮᱱᱟ᱾ ᱚᱸᱰᱮ ᱥᱮᱱ ᱠᱟᱛᱮ ᱪᱮᱫ ᱢᱚᱡᱽ ᱮᱢ ᱟᱹᱭᱠᱟᱹᱣ ᱠᱮᱫᱟ? ᱟᱹᱰᱤ ᱨᱟᱹᱥᱠᱟᱹᱧ ᱟᱹᱭᱠᱟᱹᱣ ᱠᱮᱫᱟ, ᱟᱹᱰᱤ ᱵᱮᱥ᱾ ᱪᱮᱫ ᱚᱱᱠᱟᱱ ᱡᱤᱱᱤᱥ ᱮᱢ ᱧᱮᱞ ᱠᱮᱫᱟ ᱵᱚᱞᱮ ᱟᱹᱰᱤ ᱨᱟᱹᱥᱠᱟᱹᱢ ᱟᱹᱭᱠᱟᱹᱣ ᱠᱮᱫᱟ? ᱨᱟᱹᱥᱠᱟᱹᱢ ᱟᱹᱭᱠᱟᱹᱣ ᱠᱮᱫᱟ? ᱟᱹᱰᱤ ᱪᱷᱟᱭ ᱪᱷᱟᱭ ᱠᱚᱨᱮᱧ ᱧᱮᱞ ᱠᱮᱫ ᱠᱚᱣᱟ᱾ ᱟᱫᱚ ᱡᱟᱦᱟᱸᱭ ᱢᱚᱱ ᱯᱚᱥᱚᱱᱫ ᱞᱮᱠᱟ ᱵᱟᱢ ᱧᱮᱞ ᱞᱮᱫ ᱠᱚᱣᱟ ᱢᱤᱫᱴᱮᱡ ᱦᱚᱸ? ᱧᱮᱞ ᱜᱮ ᱟᱨᱤᱧ ᱠᱩᱥᱤᱭᱮᱱᱟ᱾ ᱟᱫᱚᱢ ᱯᱨᱚᱯᱳᱡᱽ ᱟᱫᱮᱭᱟ? ᱯᱨᱚᱯᱳᱡᱽ ᱫᱚ ᱮᱱᱛᱮ ᱵᱟᱝ ᱦᱩᱭ ᱞᱮᱱᱟ, ᱟᱪᱠᱟ ᱫᱚ ᱮᱱᱛᱮ ᱦᱩᱭᱩᱜᱼᱟ᱾ ᱵᱚᱞᱮ ᱟᱢᱟᱜ ᱢᱚᱱᱮ ᱨᱮ ᱱᱤᱛᱚᱜ ᱰᱤᱥᱟᱭᱤᱰ ᱢᱮᱱᱟᱜᱼᱟ, ᱱᱮᱠᱥᱴ ᱴᱟᱭᱤᱢ ᱧᱟᱢ ᱞᱮᱠᱷᱟᱡ ᱡᱟᱹᱨᱩᱲ ᱟᱢᱟᱜ ᱫᱤᱞ ᱠᱟᱛᱷᱟᱢ ᱢᱮᱛᱟᱭᱟ ᱥᱮ? भाई, यहाँ पे क्या हो रहा है? भाई, यहाँ पे क्या हो रहा है? भाई, ये कहाँ फंस गया भाई मैं? भाई, ये क्या हो रहा है भाई? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱢᱳᱫᱤ ᱛᱟᱠ ᱱᱤᱱ ᱱᱚᱰᱮ ᱦᱟᱨᱟ ᱞᱮᱱᱟ, ᱢᱳᱫᱤ ᱞᱟᱹᱴᱩ ᱠᱚ ᱢᱮᱛᱟ ᱠᱚᱣᱟ, ᱠᱟᱹᱴᱤᱡ ᱠᱚ ᱢᱮᱛᱟ ᱠᱚᱣᱟ᱾ कैसे कैसे लोग रहते हैं यार यहाँ पर। ᱵᱟᱢ ᱵᱟᱲᱟᱭᱟ? ᱠᱟᱹᱴᱤᱡ ᱠᱚᱭᱟ? ᱠᱟᱹᱴᱤᱡ ᱠᱚ᱾ ᱟᱨ ᱞᱟᱹᱴᱩ ᱠᱚ? ᱢᱟᱨᱟᱝ᱾ ᱢᱟᱨᱟᱝ᱾ ᱦᱟᱨᱟᱭᱮᱱᱟᱢ, ᱵᱩᱨᱩᱭᱮᱱᱟᱢ, ᱥᱮ ᱵᱟᱢ ᱵᱟᱲᱟᱭᱟ ᱱᱤᱛ ᱦᱚᱸ? ᱵᱟᱹᱧ ᱵᱟᱲᱟᱭᱟ ᱥᱟᱹᱨᱤ ᱥᱟᱹᱨᱤ᱾ ᱵᱮᱣᱦᱟᱨᱮᱢ ᱞᱩᱪᱩᱭᱮᱱᱟ, ᱛᱤᱨᱮ ᱵᱟᱢ ᱵᱟᱲᱟᱭᱟ? ᱵᱟᱹᱧ ᱵᱟᱲᱟᱭᱟ, ᱪᱤᱠᱟᱹᱭᱟ? ᱚᱱᱟ ᱛᱮᱜᱮ ᱪᱮᱫ ᱡᱚᱝ ᱠᱟᱱ ᱛᱮ ᱟᱯᱮ ᱠᱚᱴᱷᱮᱱ᱾ ᱛᱤᱱᱟᱹᱜ ᱰᱟᱵᱚᱨ ᱠᱚᱲᱟ ᱢᱮᱱᱟᱜ ᱠᱚᱣᱟ, ᱡᱚᱛᱚ ᱥᱟᱵ ᱠᱟᱛᱟᱭ ᱯᱮ᱾ ᱡᱟᱦᱟᱸ ᱜᱮ ᱵᱮᱥ ᱰᱤᱥᱠᱟᱥ ᱦᱩᱭᱩᱜ ᱛᱮ, ᱯᱟᱨᱴᱤ ᱢᱟ ᱢᱤᱫ ᱫᱤᱱ᱾ ᱟᱨ ᱱᱩᱭᱴᱟᱜ ᱠᱚᱲᱟ ᱠᱟᱱ ᱛᱟᱞᱮᱭᱟ, ᱠᱷᱟᱹᱞᱤ ᱠᱩᱲᱤ ᱥᱮᱫ ᱜᱮ ᱨᱚᱲ ᱮᱫᱟ᱾ ᱧᱮᱞᱮ ᱠᱟᱱᱟ᱾ ᱢᱟ ᱨᱟᱭᱵᱟᱨ ᱵᱟᱲᱟ ᱦᱩᱭ ᱠᱟᱱᱟ᱾ ᱰᱤᱥᱠᱨᱤᱯᱥᱚᱱ ᱵᱚᱠᱥ ᱨᱮ ᱱᱚᱢᱵᱚᱨ ᱠᱚ ᱠᱚᱢᱮᱱᱴ ᱜᱚᱫ ᱠᱟᱜ ᱯᱮ᱾ ᱥᱯᱮᱥᱟᱞ ᱱᱩᱭ ᱞᱟᱹᱜᱤᱫ᱾ ᱦᱮᱸ, ᱵᱟᱠᱷᱟᱡ ᱫᱚ᱾ ᱥᱟᱹᱨᱤᱱᱟᱜ᱾ ᱵᱷᱮᱡᱟᱣᱟᱜ ᱢᱮᱭᱟ ᱠᱚ᱾ ᱠᱚᱢᱮᱱᱴ ᱟᱯᱮ ᱛᱚᱯᱮ ᱠᱚᱢᱮᱱᱴᱟ ᱠᱩᱲᱤᱭᱟᱜ ᱱᱟᱢᱵᱟᱨ᱾ ᱴᱷᱤᱠ ᱜᱮᱭᱟ, ᱱᱤᱛᱚᱜ ᱞᱮ ᱛᱤᱭᱳᱜ ᱠᱮᱫᱟ᱾ ᱛᱚ ᱜᱟᱛᱮ ᱠᱚ, ᱱᱤᱛᱚᱜ ᱟᱞᱮ ᱠᱳᱢᱯᱟᱱᱤ ᱵᱷᱤᱛᱨᱤ ᱨᱮᱞᱮ ᱵᱚᱞᱚᱭᱮᱱᱟ᱾ ᱛᱚ ᱛᱮᱦᱮᱧᱟᱜ ᱵᱞᱚᱜ ᱫᱚ ᱱᱚᱰᱮ ᱜᱮᱞᱮ ᱢᱩᱪᱟᱹᱫ ᱮᱫᱟ᱾